ᱫᱤᱥᱚᱢ ᱦᱚᱲ ᱫᱮᱠᱷᱟᱣ ᱠᱚ ᱛᱟᱞᱟᱝ᱾ ᱟᱹᱰᱤ ᱠᱩᱥᱤᱧ ᱵᱩᱡᱷᱟᱹᱣ ᱠᱮᱜᱼᱟ ᱛᱟᱵᱚᱱ᱾ ᱟᱨ ᱯᱩᱨᱟᱹ ᱤᱧ ᱞᱮᱠᱟ ᱩᱛᱟᱹᱨ ᱜᱮ ᱵᱮᱱᱟᱣ ᱩᱛᱟᱹᱨ ᱠᱮᱫᱮ ᱫᱚ᱾ ᱟᱹᱪᱩᱨ ᱮᱱᱟ ᱛᱚ, ᱫᱮᱠᱷᱟᱣ ᱛᱟᱞᱟᱝ᱾ ᱦᱳᱭ, ᱟᱫᱚ ᱤᱧ ᱢᱟᱲᱟᱝ ᱵᱮᱥ ᱴᱷᱤᱠ ᱤᱧ ᱧᱮᱞ ᱞᱮᱜᱮ᱾ ᱟᱢ ᱢᱟᱲᱟᱝ ᱟᱢ ᱧᱮᱞ ᱞᱮᱢ, ᱛᱟᱨᱯᱚᱨᱮ ᱫᱮᱠᱷᱟᱣ ᱠᱚ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱠᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱦᱮᱱᱟᱜ ᱯᱮᱭᱟ, ᱢᱚᱡᱽ ᱜᱮ ᱦᱮᱱᱟᱜ ᱯᱮᱭᱟ᱾ ᱛᱚ ᱟᱹᱞᱤᱧ ᱦᱚᱸ ᱱᱟᱯᱟᱭ ᱜᱮ ᱦᱮᱱᱟᱜ ᱞᱤᱧᱟ ᱟᱨ ᱢᱚᱡᱽ ᱜᱮ ᱦᱮᱱᱟᱜ ᱞᱤᱧᱟ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟ ᱱᱚᱣᱟ ᱵᱷᱤᱰᱤᱭᱳ ᱨᱮ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ, ᱛᱚ ᱡᱟᱦᱟᱸ ᱞᱮᱠᱟ ᱞᱟᱦᱟ ᱛᱮᱭᱟᱜ ᱵᱷᱤᱰᱤᱭᱳ ᱨᱮᱯᱮ ᱧᱮᱞ ᱟᱠᱟᱫ ᱜᱮᱭᱟ, ᱡᱮ ᱟᱹᱞᱤᱧ ᱫᱚ ᱦᱟᱸᱜ ᱱᱚᱰᱮ ᱥᱟᱹᱫᱷᱩ ᱢᱟᱨᱰᱤ ᱛᱟᱠᱚ ᱟᱹᱛᱩ ᱞᱤᱧ ᱦᱮᱡ ᱟᱠᱟᱱᱟ, ᱡᱟᱦᱟᱸ ᱫᱚ ᱦᱟᱸᱜ ᱯᱷᱩᱴᱵᱚᱞ ᱴᱩᱨᱱᱟᱢᱮᱱᱴ ᱛᱟᱦᱮᱸ ᱠᱟᱱᱟ ᱯᱷᱟᱭᱱᱮᱞ᱾ ᱛᱚ ᱟᱠᱚ ᱚᱲᱟᱜ ᱨᱮᱜᱮ ᱦᱟᱸᱜ ᱵᱟᱥᱟ ᱦᱩᱭ ᱟᱠᱟᱱᱟ᱾ ᱟᱡ ᱞᱟᱹᱜᱤᱫ ᱢᱤᱫᱴᱟᱝ ᱥᱯᱮᱥᱟᱞ ᱜᱤᱯᱷᱴ ᱦᱟᱸᱜ ᱞᱤᱧ ᱟᱹᱜᱩ ᱟᱠᱟᱫᱼᱟ᱾ ᱛᱚ ᱚᱱᱟ ᱛᱮᱦᱮᱧᱟᱜ ᱱᱤᱭᱟᱹ ᱞᱟᱦᱟ ᱨᱮᱭᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱟᱡ ᱞᱟᱹᱜᱤᱫ ᱛᱮ ᱪᱮᱫ ᱥᱯᱮᱥᱟᱞ ᱜᱤᱯᱷᱴ ᱠᱟᱱᱟ᱾ ᱛᱚ ᱚᱱᱟᱜᱮ ᱫᱮᱞᱟ ᱵᱚᱱ ᱮᱛᱚᱦᱚᱵ ᱞᱮᱜᱮ᱾ ᱞᱮᱠᱟ ᱞᱟᱦᱟ ᱛᱮᱭᱟᱜ ᱵᱷᱤᱰᱤᱭᱳ ᱨᱮᱞᱤᱧ ᱞᱟᱹᱭ ᱞᱮᱜᱼᱟ ᱡᱮ ᱛᱮᱦᱮᱧ ᱦᱟᱸᱜ ᱚᱸᱰᱮ ᱡᱟᱦᱟᱸ ᱞᱮᱠᱟ ᱥᱟᱹᱫᱷᱩ ᱛᱟᱠᱚ ᱚᱲᱟᱜ ᱨᱮ ᱦᱮᱡ ᱠᱟᱛᱮ ᱱᱟᱦᱟᱜ ᱟᱡ ᱞᱟᱹᱜᱤᱫ ᱢᱤᱫᱴᱟᱝ ᱟᱹᱰᱤ ᱥᱯᱮᱥᱟᱞ ᱜᱤᱯᱷᱴ ᱢᱮᱱᱟᱜᱼᱟ᱾ ᱛᱚ ᱚᱱᱟᱜᱮ ᱦᱟᱸᱜ ᱛᱮᱦᱮᱧ ᱟᱡ ᱵᱟᱠᱷᱨᱟ ᱪᱮᱫ ᱪᱮᱫ ᱜᱤᱯᱷᱴ ᱢᱮᱱᱟᱜᱼᱟ ᱚᱱᱟᱜᱮ ᱦᱟᱸᱜ ᱵᱚᱱ ᱧᱮᱞ ᱥᱟᱸᱜᱮᱭᱟ᱾ ᱛᱚ ᱟᱹᱞᱤᱧ ᱢᱟ ᱦᱟᱸᱜ ᱠᱮᱢᱮᱨᱟ ᱯᱟᱹᱪᱷᱞᱟᱹ ᱨᱮᱞᱤᱧ ᱛᱟᱦᱮᱱᱟ᱾ ᱛᱚ ᱚᱱᱟ ᱞᱟᱹᱜᱤᱫ ᱛᱮ ᱦᱟᱸᱜ ᱱᱩᱭ ᱮᱥ ᱠᱮ ᱵᱟᱹᱵᱩ, ᱮᱥ ᱠᱮ ᱥᱚᱨᱮᱱ, ᱥᱚᱢᱤᱨ ᱥᱚᱨᱮᱱ ᱵᱟᱹᱵᱩ ᱛᱟᱹᱠᱤᱱ ᱢᱮᱱᱟᱜ ᱠᱤᱱᱟ, ᱚᱱᱟ ᱥᱟᱶᱛᱮ ᱥᱟᱹᱫᱷᱩ ᱢᱟᱨᱟᱱᱰᱤ ᱫᱟᱫᱟ ᱛᱟᱹᱠᱤᱱ᱾ ᱩᱱᱠᱤᱱ ᱚᱱᱟ ᱜᱮᱵᱚᱱ ᱧᱮᱞ ᱥᱟᱸᱜᱮᱭᱟ᱾ ᱛᱚ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱴᱷᱤᱠ ᱜᱮᱭᱟ, ᱱᱚᱜᱼᱚ ᱱᱚᱣᱟ ᱵᱷᱤᱛᱤᱨ ᱨᱮ ᱢᱮᱱᱟᱜ ᱛᱟᱵᱚᱱᱟ ᱥᱯᱮᱥᱟᱞ ᱜᱤᱯᱷᱴ᱾ ᱥᱳ ᱫᱮᱞᱟ ᱵᱚᱱ ᱮᱦᱚᱵ ᱞᱮᱜᱮ᱾ ᱥᱟᱹᱫᱷᱩ ᱫᱟ, ᱪᱮᱫ ᱞᱮᱠᱟ? ᱢᱟ, ᱜᱤᱯᱷᱴ ᱮᱢ ᱵᱚ ᱮᱦᱚᱵ ᱞᱮᱜᱮ, ᱵᱟᱵᱚ ᱰᱮᱨᱤᱭᱟ᱾ ᱥᱳ ᱫᱮᱞᱟ ᱵᱚᱱ᱾ ᱛᱚ ᱱᱚᱜᱼᱚᱭ ᱛᱟᱨᱟᱱ, ᱱᱚᱣᱟ ᱫᱚ ᱦᱩᱭᱩᱜ ᱠᱟᱱᱟ ᱡᱟᱦᱟᱸ ᱞᱮᱠᱟ ᱚᱞ ᱟᱠᱟᱱᱟ, ᱥᱟᱹᱜᱩᱱ ᱜᱮ, ᱠᱚᱝᱜᱨᱮᱪᱩᱞᱮᱥᱚᱱ, 150K plus subscriber, ᱟᱨ ᱱᱚᱰᱮ ᱚᱞ ᱟᱠᱟᱱᱟ ᱥᱟᱹᱫᱷᱩ ᱢᱟᱨᱰᱤᱭᱟᱜ ᱤᱭᱩᱴᱩᱵᱽ ᱪᱮᱱᱮᱞ ᱨᱮᱭᱟᱜ ᱞᱳᱜᱳ᱾ ᱥᱳ ᱫᱮᱞᱟ ᱵᱚᱱ ᱟᱡ ᱜᱮᱵᱚ ᱟᱱᱵᱚᱠᱥᱤᱝ ᱦᱚᱪᱚᱭᱟ ᱟᱨ ᱵᱚᱱ ᱧᱮᱞᱟ᱾ ᱟᱹᱰᱤ ᱟᱹᱰᱤ ᱥᱟᱨᱦᱟᱣ᱾ ᱟᱫᱚ ᱥᱯᱮᱥᱟᱞ ᱜᱤᱯᱷᱴ ᱟᱹᱜᱩ ᱠᱟᱛᱮᱫ ᱦᱮᱡ ᱮᱱᱟ, ᱚᱱᱟᱜᱮ ᱟᱹᱰᱤ ᱠᱩᱥᱤᱧ ᱵᱩᱡᱷᱟᱹᱣ ᱠᱮᱜᱼᱟ᱾ ᱵᱷᱤᱛᱤᱨ ᱨᱮᱭᱟᱜ ᱢᱮᱱᱟᱜᱼᱟ, ᱱᱚᱣᱟ ᱫᱚ ᱥᱟᱨᱯᱨᱟᱭᱤᱡᱽ ᱠᱟᱱᱟ ᱦᱟᱸᱜ᱾ ᱟᱪᱪᱷᱟ, ᱟᱪᱪᱷᱟ᱾ ᱛᱟᱞᱟᱝ ᱢᱮ᱾ ᱟᱪᱪᱷᱟ, ᱴᱷᱤᱠ ᱜᱮᱭᱟ᱾ ᱪᱚᱞᱚ, ᱱᱤᱛᱚᱜ ᱫᱚ ᱢᱟ ᱟᱡ ᱜᱮ ᱚᱪᱚᱜᱟᱭ, ᱟᱨ ᱱᱚᱣᱟ ᱵᱷᱤᱛᱤᱨ ᱨᱮ ᱪᱮᱫ ᱦᱟᱸᱜ ᱢᱮᱱᱟᱜᱼᱟ, ᱚᱱᱟ ᱵᱚᱱ ᱧᱮᱞ ᱥᱟᱸᱜᱮᱭᱟ᱾ ᱟᱪᱪᱷᱟ, ᱴᱷᱤᱠ ᱜᱮᱭᱟ᱾ ᱛᱚ ᱟᱨ ᱢᱤᱫᱴᱟᱝ ᱜᱤᱯᱷᱴ ᱢᱮᱱᱟᱜᱼᱟ ᱱᱚᱣᱟ ᱵᱷᱤᱛᱤᱨ ᱨᱮ ᱦᱟᱸᱜ᱾ ᱟᱡᱟᱜ ᱪᱮᱫ ᱢᱮᱱᱟᱜᱼᱟ, ᱚᱱᱟ ᱫᱚ ᱦᱟᱸᱜ ᱧᱮᱞ ᱯᱮ ᱛᱟᱵᱚᱱ᱾ ᱢᱟ, ᱟᱢ ᱜᱮ ᱱᱚᱣᱟ ᱫᱚ ᱨᱟᱲᱟᱭ ᱢᱮ, ᱤᱧ ᱫᱚ ᱵᱟᱹᱧ ᱨᱟᱲᱟᱭᱟ᱾ ᱵᱟᱵᱟ᱾ ᱛᱷᱚᱲᱟ ᱯᱩᱨᱟᱹ ᱚᱪᱚᱜ, ᱯᱩᱨᱟᱹ ᱚᱪᱚᱜ ᱢᱮ᱾ ᱟᱨ ᱢᱟ, ᱱᱤᱛᱚᱜ ᱫᱚ ᱫᱤᱥᱚᱢ ᱦᱚᱲ ᱫᱮᱠᱷᱟᱣ ᱠᱚ ᱛᱟᱞᱟᱝ᱾ ᱟᱹᱰᱤ ᱠᱩᱥᱤᱧ ᱵᱩᱡᱷᱟᱹᱣ ᱠᱮᱜᱼᱟ ᱛᱟᱵᱚᱱ᱾ ᱟᱨ ᱯᱩᱨᱟᱹ ᱤᱧ ᱞᱮᱠᱟ ᱩᱛᱟᱹᱨ ᱜᱮ ᱵᱮᱱᱟᱣ ᱩᱛᱟᱹᱨ ᱠᱮᱫᱮ ᱫᱚ᱾ ᱟᱹᱪᱩᱨ ᱢᱮ ᱱᱚᱛᱮ, ᱱᱚᱛᱮ ᱫᱮᱠᱷᱟᱣ ᱛᱟᱞᱟᱝ᱾ ᱦᱳᱭ, ᱟᱫᱚ ᱤᱧ ᱢᱟᱲᱟᱝ ᱵᱮᱥ ᱴᱷᱤᱠ ᱤᱧ ᱧᱮᱞ ᱞᱮᱜᱮ᱾ ᱟᱢ ᱧᱮᱞ ᱞᱮᱢ, ᱛᱟᱨᱯᱚᱨᱮ ᱫᱮᱠᱷᱟᱣ ᱠᱚ᱾ ᱟᱨ ᱱᱚᱜᱼᱚᱭ ᱛᱟᱵᱚᱱ ᱦᱟᱸᱜ ᱟᱹᱰᱤ ᱛᱟᱡᱟ ᱮᱠ ᱥᱯᱮᱥᱟᱞ ᱜᱤᱯᱷᱴ ᱟᱹᱜᱩ ᱠᱟᱛᱮᱫ ᱦᱮᱡ ᱮᱱᱟ᱾ ᱟᱨ ᱱᱟᱥᱮᱱᱟᱜ ᱦᱚᱸ ᱵᱟᱭ ᱢᱤᱥᱴᱮᱠ ᱟᱠᱟᱫᱼᱟ ᱡᱮ ᱤᱧ ᱞᱮᱠᱟ ᱵᱟᱹᱧ ᱧᱮᱞᱚᱜ ᱠᱟᱱᱟ ᱢᱮᱱᱛᱮ᱾ ᱯᱩᱨᱟᱹ ᱮᱠᱫᱚᱢ ᱯᱩᱨᱟᱹ ᱤᱧ ᱩᱛᱟᱹᱨ ᱞᱮᱠᱟ ᱜᱮ᱾ ᱟᱹᱰᱤ ᱛᱟᱡᱟ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱱᱚᱣᱟ ᱫᱚ ᱤᱧᱟᱹᱜ ᱛᱤ ᱛᱤᱧ ᱵᱮᱱᱟᱣ ᱟᱠᱟᱫᱼᱟ᱾ ᱟᱪᱪᱷᱟ, ᱟᱪᱪᱷᱟ᱾ ᱟᱨ ᱢᱟ, ᱱᱚᱣᱟ ᱞᱟᱭᱤᱠ ᱨᱮᱭᱟᱜ ᱪᱮᱫ ᱞᱮᱠᱟ ᱴᱟᱨᱜᱮᱴ ᱛᱟᱦᱮᱸ ᱛᱟᱵᱚᱱ ᱛᱤᱱᱟᱹᱜ ᱛᱮᱦᱮᱧ ᱫᱚ, ᱱᱤᱭᱟᱹ ᱫᱷᱟᱣ ᱫᱚ? 5000 ᱞᱟᱭᱤᱠ᱾ ᱴᱷᱤᱠ ᱜᱮᱭᱟ, ᱢᱟ 5000 ᱞᱟᱭᱤᱠ ᱯᱩᱨᱟᱹᱣ ᱠᱟᱜ ᱯᱮ᱾ ᱟᱨ ᱱᱚᱝᱠᱟ ᱜᱮ ᱥᱟᱯᱳᱨᱴᱤᱝ ᱛᱟᱵᱚᱱ ᱯᱮ, ᱟᱨᱦᱚᱸ ᱱᱚᱝᱠᱟ ᱜᱮ ᱟᱵᱚ ᱨᱮᱱ ᱡᱟᱦᱟᱸ ᱛᱤᱱᱟᱹᱜ ᱥᱮᱞᱤᱵᱨᱤᱴᱤ ᱠᱚ ᱢᱮᱱᱟᱜ ᱠᱚᱣᱟ, ᱩᱱᱠᱩ ᱥᱟᱞᱟᱜ ᱧᱮᱯᱮᱞ ᱟᱵᱚ, ᱨᱚᱯᱚᱲ ᱟᱵᱚ, ᱟᱠᱚ ᱵᱚ ᱥᱟᱨᱦᱟᱣ ᱠᱚᱣᱟ ᱵᱚ᱾ ᱦᱳᱭ, ᱦᱳᱭ᱾ ᱟᱨ ᱤᱧ ᱯᱟᱦᱴᱟ ᱥᱮᱫ ᱠᱷᱚᱱᱟᱜ ᱢᱟ ᱯᱩᱨᱟᱹ ᱯᱷᱩᱞ ᱥᱟᱯᱳᱨᱴ ᱫᱟᱫᱟ᱾ ᱮᱠᱫᱚᱢ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱥᱟᱨᱦᱟᱣ ᱤᱧ ᱪᱟᱞᱟᱣ ᱨᱮᱦᱚᱸ ᱯᱟᱞᱮᱫ ᱠᱚᱢᱚᱜ ᱜᱮᱭᱟ᱾ ᱟᱹᱰᱤ ᱡᱚᱛᱚᱱ ᱛᱮ ᱫᱚᱦᱚ ᱦᱩᱭᱩᱜᱼᱟ᱾ ᱮᱠᱫᱚᱢ, ᱮᱠᱫᱚᱢ᱾ ᱦᱳᱭ, ᱦᱳᱭ᱾ ᱟᱨ ᱟᱹᱰᱤ ᱫᱤᱱ ᱠᱷᱚᱱ ᱜᱮ ᱯᱞᱟᱱ ᱢᱟ ᱛᱟᱦᱮᱸᱜᱼᱟ᱾ ᱟᱪᱪᱷᱟ᱾ ᱟᱹᱰᱤ ᱫᱤᱱ ᱜᱮ ᱵᱮᱱᱟᱣ ᱢᱟᱧ ᱵᱮᱱᱟᱣ ᱟᱠᱟᱫ ᱛᱟᱦᱮᱸᱫ᱾ ᱟᱪᱪᱷᱟ᱾ ᱵᱟᱴ ᱚᱱᱠᱟ ᱢᱚᱠᱟ ᱜᱮ ᱵᱟᱭ ᱧᱟᱢᱚᱜ ᱠᱟᱱ ᱛᱟᱦᱮᱸᱫ, ᱟᱨ ᱱᱤᱡᱮ ᱦᱚᱸ ᱦᱟᱱᱛᱮ ᱱᱟᱛᱮ ᱪᱟᱞᱟᱣ ᱦᱩᱭᱩᱜ ᱠᱟᱱ ᱛᱟᱦᱮᱸᱫ᱾ ᱦᱳᱭ ᱛᱚ᱾ ᱟᱫᱚ ᱟᱯᱮ ᱚᱱᱠᱟ ᱚᱱᱛᱮ ᱥᱮᱫ ᱠᱷᱚᱱ ᱠᱷᱚᱵᱚᱨ ᱧᱟᱢ ᱮᱱᱠᱷᱟᱱ ᱱᱚᱛᱮ ᱠᱷᱚᱱ ᱟᱢᱟᱜ ᱵᱷᱤᱰᱤᱭᱳ ᱢᱟᱫᱽᱫᱷᱚᱢ ᱛᱮ, ᱦᱳᱭ, ᱛᱚ ᱢᱚᱱᱮ ᱦᱩᱭᱱᱟ ᱵᱟᱝᱟ ᱚᱸᱰᱮ ᱜᱮ ᱥᱟᱹᱜᱩᱱᱚᱜᱼᱟ ᱱᱚᱣᱟ ᱠᱟᱹᱢᱤ ᱫᱚ᱾ ᱦᱳᱭ, ᱦᱳᱭ᱾ ᱚᱱᱟᱛᱮ ᱱᱚᱰᱮ ᱟᱠᱚ ᱥᱮᱱ ᱦᱮᱡ ᱥᱮᱴᱮᱨ ᱦᱩᱭᱱᱟ᱾ ᱦᱳᱭ, ᱦᱳᱭ᱾ ᱟᱨ ᱥᱟᱨᱦᱟᱣ ᱵᱟᱠᱷᱨᱟ ᱚᱱᱟ ᱤᱭᱟᱹ ᱨᱮᱦᱚᱸ ᱟᱨ 150K subscriber ᱠᱚ ᱯᱩᱨᱟᱹᱣᱮᱱ ᱛᱟᱢᱟ᱾ ᱦᱳᱭ, ᱚᱱᱟ ᱞᱟᱹᱜᱤᱫ ᱟᱭᱢᱟ ᱟᱭᱢᱟ ᱥᱟᱹᱜᱩᱱ᱾ ᱴᱷᱤᱠ ᱜᱮᱭᱟ᱾ ᱞᱟᱦᱟ ᱥᱮᱫ ᱟᱨᱦᱚᱸ ᱪᱟᱞᱟᱣ ᱤᱫᱤᱜ ᱢᱮ, ᱟᱞᱮ ᱠᱚᱣᱟᱜ ᱥᱟᱯᱳᱨᱴ ᱛᱟᱦᱮᱱᱟ᱾ ᱦᱳᱭ᱾ ᱟᱨ ᱟᱵᱚ ᱥᱟᱱᱛᱟᱲ ᱥᱟᱶᱛᱟ ᱡᱟᱦᱟᱸ ᱞᱮᱠᱟ ᱠᱷᱮᱞ ᱢᱟᱫᱽᱫᱷᱚᱢ ᱛᱮ ᱟᱢ ᱧᱩᱛᱩᱢ ᱮᱢ ᱠᱟᱢᱟᱣᱮᱫᱼᱟ, ᱦᱳᱭ᱾ ᱤᱧᱟᱹᱜ ᱟᱥ ᱥᱮ ᱟᱵᱚᱣᱟᱜ ᱟᱥ ᱛᱟᱦᱮᱱᱟ ᱠᱤ ᱟᱨᱦᱚᱸ ᱞᱟᱦᱟ ᱥᱮᱫ ᱪᱟᱞᱟᱣ ᱤᱫᱤᱜ ᱢᱮ, ᱟᱨᱦᱚᱸ ᱟᱵᱚᱣᱟᱜ ᱥᱟᱱᱛᱟᱲ ᱥᱟᱶᱛᱟ ᱟᱨᱦᱚᱸ ᱞᱟᱦᱟ ᱥᱮᱫ ᱤᱫᱤ ᱢᱮ᱾ ᱦᱳᱭ, ᱦᱳᱭ᱾ ᱠᱩᱨᱩᱢᱩᱴᱩ ᱪᱷᱩᱴᱟᱹᱣ ᱨᱮᱜᱮ ᱛᱟᱦᱮᱸ ᱦᱩᱭᱩᱜᱼᱟ᱾ ᱮᱠᱫᱚᱢ, ᱮᱠᱫᱚᱢ᱾ ᱡᱟᱦᱟᱸ ᱛᱤᱱᱟᱹᱜ ᱱᱚᱣᱟ ᱡᱤᱭᱚᱱ ᱢᱮᱱᱟᱜᱼᱟ, ᱠᱩᱨᱩᱢᱩᱴᱩ ᱛᱮᱜᱮ ᱯᱮᱨᱮᱡ ᱟᱠᱟᱱ ᱛᱟᱵᱚᱱᱟ᱾ ᱟᱨ ᱟᱯᱮᱭᱟᱜ ᱡᱟᱦᱟᱸ ᱛᱤᱱᱟᱹᱜ ᱫᱟᱭᱟ ᱫᱩᱞᱟᱹᱲ ᱢᱮᱱᱟᱜᱼᱟ ᱤᱧ ᱪᱮᱛᱟᱱ ᱨᱮ, ᱥᱟᱯᱳᱨᱴ ᱫᱩᱞᱟᱹᱲ ᱢᱮᱱᱟᱜᱼᱟ, ᱚᱱᱟ ᱵᱟᱹᱧ ᱠᱚᱢ ᱦᱚᱪᱚᱣᱟᱜᱼᱟ᱾ ᱤᱧ ᱦᱚᱸ ᱟᱹᱰᱤ ᱠᱩᱨᱩᱢᱩᱴᱩ ᱪᱷᱩᱴᱟᱹᱣ ᱨᱮᱜᱮᱧ ᱛᱟᱦᱮᱸ ᱠᱚᱜᱼᱟ᱾ ᱴᱷᱤᱠ ᱜᱮᱭᱟ, ᱟᱪᱪᱷᱟ, ᱴᱷᱤᱠ ᱜᱮᱭᱟ, ᱚᱱᱟ ᱦᱩᱭᱮᱱ ᱛᱟᱵᱚᱱᱟ᱾ ᱟᱨ ᱵᱟᱨᱭᱟ ᱜᱤᱯᱷᱴ ᱦᱟᱸᱜ ᱛᱟᱦᱮᱱ ᱠᱟᱱᱟ, ᱚᱱᱟ ᱦᱚᱸᱵᱚᱱ ᱧᱮᱞ ᱥᱟᱸᱜᱮᱭᱟ᱾ ᱱᱚᱜᱼᱚ ᱱᱚᱣᱟ ᱫᱚ ᱡᱟᱦᱟᱸ ᱥᱤᱫᱩ ᱠᱟᱹᱱᱩᱣᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ 2016 ᱨᱤᱧ ᱵᱮᱱᱟᱣ ᱞᱮᱫ ᱛᱟᱦᱮᱸᱫ᱾ ᱟᱨ ᱱᱚᱣᱟ ᱫᱚ ᱟᱹᱰᱤ ᱤᱭᱩᱱᱤᱠ ᱜᱮᱭᱟ᱾ ᱱᱚᱰᱮ ᱯᱮ ᱧᱮᱞ ᱫᱟᱲᱮᱭᱟᱜᱼᱟ ᱡᱟᱦᱟᱸ ᱞᱮᱠᱟ ᱥᱤᱫᱩ ᱠᱟᱹᱱᱩᱣᱟᱜ ᱪᱤᱛᱟᱹᱨ ᱵᱮᱱᱟᱣ ᱟᱠᱟᱱᱟ ᱟᱨ ᱚᱱᱟ ᱛᱟᱞᱟᱨᱮ ᱪᱤᱠᱤᱛᱮ ᱦᱩᱞ ᱚᱞ ᱟᱠᱟᱱᱟ᱾ ᱟᱹᱰᱤ ᱤᱭᱩᱱᱤᱠ ᱜᱮᱭᱟ᱾ ᱟᱨ ᱚᱱᱟ ᱦᱚᱸ ᱫᱟᱫᱟᱧ ᱜᱤᱯᱷᱴ ᱟᱭ ᱠᱟᱱᱟ᱾ ᱦᱮᱸ, ᱮᱢᱟᱭ ᱵᱮᱱ᱾ ᱟᱨ ᱱᱚᱣᱟ ᱯᱷᱳᱴᱳ ᱫᱚ ᱤᱧ ᱡᱚᱠᱷᱚᱱ ᱚᱲᱟᱜ ᱨᱮᱭᱟᱜ ᱯᱷᱟᱭᱱᱮᱱᱥᱤᱭᱟᱞ ᱯᱨᱚᱵᱞᱮᱢ ᱦᱩᱭᱩᱜ ᱠᱟᱱ ᱛᱟᱦᱮᱸᱫ, ᱩᱱ ᱡᱚᱠᱷᱚᱡ ᱤᱧ ᱞᱩᱜᱩ ᱵᱩᱨᱩ ᱟᱹᱠᱷᱨᱤᱧ ᱤᱧ ᱤᱫᱤ ᱞᱮᱫ ᱛᱟᱦᱮᱸᱫ ᱱᱚᱣᱟ ᱯᱷᱳᱴᱳ᱾ ᱟᱨ ᱴᱷᱤᱠ ᱜᱮᱭᱟ, ᱫᱟᱫᱟ ᱵᱚ ᱥᱟᱨᱦᱟᱣ ᱱᱚᱣᱟ ᱛᱮᱦᱚᱸ᱾ ᱟᱫᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱚᱠᱚᱭ ᱢᱮᱱ ᱠᱮᱫ ᱞᱮᱠᱟ, ᱠᱤᱨᱤᱧ ᱠᱚᱛᱮ ᱚᱱᱟ ᱢᱟ ᱤᱭᱟᱹᱜ ᱜᱮᱭᱟ, ᱧᱟᱢᱚᱜ ᱜᱮᱭᱟ, ᱟᱨ ᱱᱚᱣᱟ ᱟᱢᱟᱜ ᱱᱤᱡᱮᱨ ᱛᱤ ᱛᱮ ᱵᱮᱱᱟᱣ ᱠᱟᱛᱮᱫ ᱡᱮ ᱟᱢ ᱜᱤᱯᱷᱴ ᱮᱢ ᱤᱢᱟᱹᱧ ᱠᱟᱱᱟ, ᱟᱨ ᱚᱱᱟ ᱠᱷᱚᱱᱟᱜ ᱟᱹᱰᱤ ᱠᱩᱥᱤ ᱨᱮᱱᱟᱜ ᱨᱟᱹᱥᱠᱟᱹ ᱠᱟᱛᱷᱟ ᱟᱨ ᱪᱮᱫ ᱦᱩᱭ ᱫᱟᱲᱮᱭᱟᱜᱼᱟ? ᱟᱫᱚ ᱟᱹᱰᱤ ᱟᱹᱰᱤ ᱥᱟᱨᱦᱟᱣ, ᱟᱨ ᱟᱹᱰᱤ ᱡᱚᱛᱚᱱ ᱛᱮᱜᱮ ᱫᱚᱦᱚᱭᱟᱹᱧ ᱱᱚᱣᱟ ᱡᱤᱱᱤᱥ᱾ ᱦᱳᱭ, ᱦᱳᱭ᱾ ᱟᱨ ᱢᱤᱫᱴᱤᱡ ᱜᱤᱯᱷᱴ ᱵᱚ ᱮᱢᱟᱭᱟ, ᱡᱟᱦᱟᱸ ᱞᱮᱠᱟ ᱱᱩᱭ ᱫᱚᱵᱚᱱ ᱪᱤᱱᱦᱟᱹᱣ ᱠᱟᱫᱮ ᱜᱮᱭᱟ ᱦᱟᱸᱜ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱟᱨ ᱱᱩᱭᱟᱜ ᱪᱤᱛᱟᱹᱨ ᱦᱚᱸᱧ ᱵᱮᱱᱟᱣ ᱟᱠᱟᱫ ᱛᱟᱦᱮᱸᱜᱼᱟ᱾ ᱟᱨ ᱱᱚᱣᱟ ᱪᱤᱛᱟᱹᱨ ᱫᱚ ᱞᱟᱹᱭ ᱞᱮᱠᱷᱟᱱ ᱫᱚ ᱢᱤᱫ ᱤᱭᱟᱹ ᱨᱮᱜᱤᱧ ᱵᱮᱱᱟᱣ ᱟᱠᱟᱫ ᱛᱟᱦᱮᱸᱜᱼᱟ, ᱢᱮᱱᱠᱷᱟᱱ ᱡᱚᱠᱷᱚᱱᱤᱧ ᱮᱦᱚᱵ ᱠᱮᱜᱼᱟ, ᱤᱧ ᱵᱟᱹᱧ ᱵᱮᱱᱟᱣ ᱠᱟᱱ ᱛᱟᱦᱮᱸᱫ, ᱵᱟᱹᱧ ᱵᱮᱱᱟᱣ ᱫᱟᱲᱮᱭᱟᱜ ᱠᱟᱱ ᱛᱟᱦᱮᱸᱫ, ᱫᱚᱢᱮᱧ ᱟᱹᱲᱤᱥ ᱮᱱᱟ᱾ ᱵᱟᱴ ᱟᱫᱚᱧ ᱪᱮᱥᱴᱟ ᱠᱮᱜᱼᱟ, ᱵᱟᱝᱟ, ᱡᱚᱠᱷᱚᱱᱤᱧ ᱩᱭᱦᱟᱹᱨ ᱟᱠᱟᱫᱼᱟ ᱵᱮᱱᱟᱣ ᱜᱤᱭᱟᱹᱧ, ᱛᱚᱧ ᱵᱮᱱᱟᱣ ᱜᱮᱭᱟ᱾ ᱟᱫᱚ ᱱᱚᱣᱟ ᱢᱤᱫ ᱫᱩᱲᱩᱵ ᱨᱤᱧ ᱵᱮᱱᱟᱣ ᱞᱮᱫ ᱛᱟᱦᱮᱸᱜᱼᱟ᱾ ᱢᱟᱱᱮ ᱥᱮᱛᱟᱜ ᱠᱷᱚᱱᱤᱧ ᱫᱩᱲᱩᱵ ᱞᱮᱱᱟ ᱵᱮᱱᱟᱣ, ᱯᱩᱨᱟᱹ ᱥᱤᱧ ᱧᱤᱫᱟᱹ ᱛᱮ, ᱟᱨ ᱫᱚᱥᱟᱨ ᱦᱤᱞᱳᱜ ᱛᱮ, ᱢᱟᱱᱮ 24 ᱠᱷᱚᱱ 25 ᱜᱷᱚᱱᱴᱟ ᱞᱟᱜᱟᱣ ᱫᱤᱧᱟ ᱯᱩᱨᱟᱹ ᱰᱨᱚ ᱠᱚᱛᱮ, ᱥᱠᱮᱪᱤᱝ ᱠᱚᱛᱮ, ᱢᱟᱱᱮ ᱢᱤᱫ ᱥᱤᱧ ᱢᱤᱫ ᱧᱤᱫᱟᱹ ᱛᱤᱧ ᱵᱮᱱᱟᱣ ᱟᱠᱟᱫ ᱱᱚᱣᱟ ᱫᱚ᱾ ᱟᱨ ᱱᱚᱣᱟ ᱦᱚᱸ ᱫᱟᱫᱟᱧ ᱜᱤᱯᱷᱴ ᱟᱭ ᱠᱟᱱᱟ, ᱧᱮᱞ ᱫᱟᱲᱮᱭᱟᱜ ᱠᱟᱱᱟ ᱯᱮ ᱱᱚᱰᱮ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱫᱟ, ᱟᱨ ᱪᱮᱫ ᱤᱧ ᱢᱮᱱᱟ, ᱠᱩᱥᱤ ᱢᱟ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱟᱭᱳ ᱛᱟᱹᱠᱤᱱ ᱜᱮ, ᱟᱭᱳ ᱟᱨ ᱵᱟᱵᱟ ᱛᱟᱹᱠᱤᱱ ᱥᱟᱞᱟᱜ ᱠᱟᱹᱴᱤᱡ ᱵᱚ ᱦᱚᱲ ᱜᱮ ᱜᱤᱯᱷᱴ ᱮ ᱟᱹᱜᱩ ᱟᱠᱟᱫᱼᱟ᱾ ᱟᱫᱚ ᱟᱭᱳ ᱦᱚᱲ ᱦᱚᱸ ᱛᱟᱦᱮᱸ ᱫᱚᱨᱠᱟᱨ᱾ ᱱᱚᱜᱼᱚᱭ ᱱᱟᱦᱟᱜ ᱜᱤᱯᱷᱴ ᱤᱧ ᱵᱟᱠᱷᱨᱟ ᱯᱩᱨᱟᱹ ᱰᱤᱴᱳ ᱤᱧ ᱞᱮᱠᱟ ᱩᱛᱟᱹᱨ ᱮ ᱵᱮᱱᱟᱣ ᱟᱠᱟᱫᱮᱭᱟ᱾ ᱥᱟᱹᱨᱤ ᱜᱮ, ᱟᱢ ᱞᱮᱠᱟ ᱜᱮ ᱵᱮᱱᱟᱣ ᱟᱠᱟᱫᱮᱭᱟ᱾ ᱦᱳᱭ, ᱟᱫᱚ ᱚᱱᱟᱜᱮ ᱱᱟᱦᱟᱜ ᱫᱟᱫᱟ ᱛᱟᱹᱠᱤᱱ ᱫᱟᱸᱥᱟᱭ ᱱᱟᱹᱠᱤᱱ, ᱫᱟᱸᱥᱟᱭ ᱱᱟᱦᱟᱜ᱾ ᱟᱫᱚ ᱜᱤᱯᱷᱴ ᱠᱤᱱ ᱟᱹᱜᱩ ᱠᱮᱜᱼᱟ ᱱᱟᱦᱟᱜ ᱱᱚᱣᱟ, ᱚᱱᱟᱜᱮ ᱠᱩᱥᱤᱧ ᱵᱩᱡᱷᱟᱹᱣ ᱠᱮᱜᱼᱟ᱾ ᱦᱳᱭ, ᱟᱫᱚ ᱪᱮᱫ ᱞᱮᱠᱟ ᱠᱩᱥᱤᱢ ᱵᱩᱡᱷᱟᱹᱣ ᱠᱮᱜᱼᱟ ᱪᱮ ᱵᱟᱝ? ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱵᱟᱝ? ᱦᱳᱭ, ᱱᱚᱜᱼᱚᱭ ᱱᱟᱦᱟᱜ᱾ ᱟᱨ ᱱᱚᱣᱟ ᱫᱚ ᱫᱟᱫᱟ ᱵᱟᱠᱷᱨᱟ ᱤᱧ ᱟᱹᱰᱤ ᱫᱤᱱ ᱠᱷᱚᱱ ᱜᱮ ᱯᱞᱟᱱ ᱛᱤᱧ ᱛᱟᱦᱮᱸᱜᱼᱟ, ᱧᱟᱯᱟᱢᱚᱜ ᱤᱧ ᱪᱟᱞᱟᱜᱼᱟ ᱟᱨ ᱤᱧ ᱮᱢᱟᱭᱟ ᱯᱷᱳᱴᱳ᱾ ᱟᱪᱪᱷᱟ, ᱟᱨᱤᱧ ᱥᱟᱨᱦᱟᱣᱮᱭᱟ᱾ ᱦᱳᱭ᱾ ᱚᱱᱟ ᱠᱚᱜᱮ ᱠᱷᱟᱛᱨᱟ ᱦᱮᱡ ᱦᱩᱭ ᱠᱟᱱᱟ᱾ ᱦᱳᱭ᱾ ᱦᱳᱭ, ᱟᱫᱚ ᱴᱷᱤᱠ ᱜᱮᱭᱟ ᱢᱟ, ᱟᱭᱳ ᱦᱚᱸ ᱵᱷᱤᱰᱤᱭᱳ ᱨᱮ ᱟᱹᱜᱩ ᱠᱮᱫᱮᱭᱟ ᱵᱚ, ᱱᱟᱯᱟᱭ ᱠᱟᱛᱷᱟ᱾ ᱦᱳᱭ, ᱦᱳᱭ᱾ ᱴᱷᱤᱠ ᱜᱮᱭᱟ ᱢᱟ ᱛᱚᱵᱮ, ᱟᱹᱰᱤ ᱠᱩᱥᱤ ᱵᱩᱡᱷᱟᱹᱣᱮᱱᱟ᱾ ᱴᱷᱤᱠ ᱜᱮᱭᱟ᱾ ᱴᱷᱤᱠ ᱜᱮᱭᱟ᱾ ᱛᱚ ᱱᱚᱣᱟ ᱯᱮ ᱧᱮᱞ ᱠᱮᱫ ᱛᱟᱵᱚᱱ ᱜᱮᱭᱟ, ᱱᱚᱣᱟ ᱫᱚ ᱥᱯᱮᱥᱟᱞ ᱛᱟᱦᱮᱸ ᱠᱟᱱᱟ ᱟᱵᱚᱨᱮᱱ ᱥᱟᱹᱫᱷᱩ ᱢᱟᱨᱟᱱᱰᱤ ᱫᱟᱫᱟ ᱛᱟᱹᱠᱤᱱ ᱵᱟᱠᱷᱨᱟ ᱥᱯᱮᱥᱟᱞ ᱜᱤᱯᱷᱴ᱾ ᱟᱨ ᱱᱚᱣᱟ ᱫᱚᱠᱤᱱ ᱥᱟᱯᱲᱟᱣ ᱞᱮᱫᱼᱟ ᱦᱟᱸᱜ ᱮᱥ ᱠᱮ ᱥᱚᱨᱮᱱ ᱨᱚᱢᱚᱡᱽ, ᱢᱮᱱᱫᱚ ᱦᱟᱸᱜ ᱥᱟᱢᱤᱨ ᱥᱚᱨᱮᱱ ᱵᱟᱹᱵᱩ ᱛᱟᱹᱠᱤᱱ, ᱡᱟᱦᱟᱸ ᱫᱚ ᱦᱟᱸᱜ ᱩᱥᱩᱞ ᱠᱚᱲᱟ ᱢᱮᱱᱛᱮ ᱱᱟᱜ ᱩᱯᱨᱩᱢ ᱢᱮᱱᱟᱜᱼᱟ᱾ ᱛᱚ ᱟᱹᱠᱤᱱᱟᱜ ᱱᱚᱣᱟ ᱛᱤ ᱨᱮᱱᱟᱜ ᱯᱮᱱᱴᱤᱝ ᱛᱮᱜᱮ ᱱᱚᱣᱟ ᱥᱟᱹᱫᱷᱩ ᱢᱟᱨᱰᱤ ᱛᱟᱹᱠᱤᱱᱟᱜ ᱡᱟᱦᱟᱸ ᱢᱩᱴᱷᱟᱹᱱ ᱢᱮᱱᱟᱜᱼᱟ, ᱚᱱᱟ ᱠᱤᱱ ᱵᱮᱱᱟᱣ ᱞᱮᱫᱼᱟ ᱪᱤᱛᱟᱹᱨ, ᱟᱨ ᱥᱟᱶᱛᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ, ᱟᱨ ᱥᱟᱶᱛᱮ ᱥᱤᱫᱩ ᱠᱟᱹᱱᱦᱩ ᱛᱟᱹᱠᱤᱱᱟᱜ ᱪᱤᱛᱟᱹᱨ᱾ ᱛᱚ ᱱᱚᱣᱟ ᱥᱟᱱᱟᱢ ᱯᱮᱭᱟ ᱯᱮᱭᱟ ᱦᱟᱸᱜ ᱜᱤᱯᱷᱴ ᱥᱟᱹᱫᱷᱩ ᱫᱟ ᱛᱟᱹᱠᱤᱱ ᱞᱮ ᱮᱢᱟᱜ ᱠᱤᱱᱟ᱾ ᱟᱨ ᱟᱹᱞᱤᱧ ᱫᱚ ᱚᱸᱰᱮ ᱵᱟᱹᱞᱤᱧ ᱛᱟᱦᱮᱸ ᱠᱟᱱᱟ, ᱪᱮᱫᱟᱜ ᱥᱮ ᱟᱹᱞᱤᱧ ᱫᱚ ᱦᱟᱸᱜ ᱱᱚᱣᱟ ᱠᱮᱢᱨᱟ ᱯᱟᱹᱪᱷᱞᱟᱹ ᱞᱤᱧ ᱛᱟᱦᱮᱸ ᱠᱟᱱᱟ, ᱦᱮᱸ ᱥᱮ᱾ ᱠᱮᱢᱨᱟᱭᱮᱫ ᱛᱟᱦᱮᱸ ᱟᱹᱞᱤᱧ ᱜᱮ ᱠᱷᱩᱫ, ᱚᱱᱟ ᱠᱷᱟᱹᱛᱤᱨ ᱛᱮ ᱚᱸᱰᱮ ᱵᱟᱨ ᱦᱚᱲ ᱠᱤᱱ ᱛᱟᱦᱮᱸ ᱠᱟᱱᱟ᱾ ᱛᱚ ᱴᱷᱤᱠ ᱜᱮᱭᱟ, ᱟᱹᱰᱤ ᱟᱹᱰᱤ ᱤᱧ ᱦᱚᱸ ᱠᱩᱥᱤᱧ ᱵᱩᱡᱷᱟᱹᱣ ᱠᱮᱜᱼᱟ, ᱨᱟᱹᱥᱠᱟᱹᱧ ᱵᱩᱡᱷᱟᱹᱣ ᱠᱮᱜᱼᱟ᱾ ᱯᱷᱟᱥᱴ ᱴᱟᱭᱤᱢ ᱱᱚᱰᱮ ᱥᱟᱹᱫᱷᱩ ᱫᱟ ᱛᱟᱠᱚ ᱚᱲᱟᱜ ᱤᱧ ᱦᱮᱡ ᱮᱱᱟ, ᱦᱮᱸ ᱥᱮ᱾ ᱟᱨ ᱟᱠᱚ ᱚᱲᱟᱜ ᱨᱮ ᱵᱟᱥᱟ ᱦᱩᱭᱱᱟ ᱢᱤᱫ ᱧᱤᱫᱟᱹ᱾ ᱟᱨ ᱱᱚᱜᱼᱚᱭ ᱛᱮᱦᱮᱧᱟᱜ ᱱᱚᱣᱟ ᱥᱮᱛᱟᱜ ᱵᱮᱲᱟ ᱱᱚᱣᱟ ᱵᱷᱤᱰᱤᱭᱳ ᱦᱟᱸᱜ ᱵᱮᱱᱟᱣ ᱦᱩᱭᱱᱟ᱾ ᱛᱚ ᱟᱹᱰᱤ ᱜᱮ ᱱᱟᱯᱟᱭ ᱵᱩᱡᱷᱟᱹᱣ ᱮᱱᱟ, ᱦᱮᱸ ᱥᱮ, ᱤᱱᱟᱹᱜ ᱥᱟᱺᱜᱤᱧ ᱠᱚ ᱪᱟᱞᱟᱣ ᱠᱟᱛᱮᱱ᱾ ᱟᱨ ᱢᱮᱱᱫᱚ ᱵᱮᱵᱚᱦᱟᱨ ᱟᱪᱟᱨ ᱢᱟ ᱟᱹᱰᱤ ᱜᱮ ᱠᱩᱥᱤᱭᱟᱜ ᱱᱟᱹᱧ, ᱦᱮᱸ ᱥᱮ᱾ ᱱᱚᱣᱟ ᱫᱚ ᱦᱟᱸᱜ ᱟᱹᱰᱤ ᱫᱤᱱ ᱩᱭᱦᱟᱹᱨ ᱛᱟᱦᱮᱱᱟ᱾ ᱟᱨ ᱤᱧ ᱯᱟᱥᱴᱟ ᱥᱮᱱ ᱠᱷᱚᱱ ᱡᱟᱦᱟᱸ ᱛᱤᱱᱟᱹᱜ ᱥᱟᱹᱫᱷᱩ ᱫᱟ ᱨᱮᱱ ᱯᱷᱮᱢᱮᱞᱤ ᱢᱮᱱᱟᱜ ᱠᱚᱣᱟ, ᱯᱚᱨᱤᱵᱟᱨ ᱢᱮᱱᱟᱜ ᱠᱚᱣᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱤᱧ ᱮᱢᱟ ᱠᱚᱣᱟ, ᱦᱮᱸ ᱥᱮ᱾ ᱟᱨ ᱡᱟᱦᱟᱸ ᱛᱤᱱᱟᱹᱜ ᱟᱯᱮ ᱯᱮ ᱧᱮᱞᱮᱫ ᱛᱟᱵᱚᱱᱟ, ᱟᱯᱮ ᱦᱚᱸ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱡᱮ ᱱᱚᱣᱟ ᱜᱤᱯᱷᱴ ᱥᱟᱹᱫᱷᱩ ᱫᱟ ᱵᱟᱠᱷᱨᱟ ᱪᱮᱫ ᱞᱮᱠᱟ ᱦᱩᱭᱩᱜ ᱮᱱᱟ, ᱦᱮᱸ ᱥᱮ᱾ ᱢᱟᱱᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱜᱤᱯᱷᱴ ᱧᱮᱞ ᱠᱟᱛᱮ, ᱱᱤᱦᱟᱹᱛᱤ ᱯᱮ ᱠᱚᱢᱮᱱᱴ ᱛᱟᱵᱚᱱᱟ᱾ ᱟᱨ ᱡᱟᱦᱟᱸ ᱛᱤᱱᱟᱹᱜ ᱥᱟᱹᱫᱷᱩ ᱫᱟ ᱨᱮᱱ ᱯᱷᱮᱱ ᱠᱟᱱᱟ ᱯᱮ ᱥᱮ ᱟᱡ ᱨᱮᱱ ᱥᱟᱵᱥᱠᱨᱟᱭᱵᱟᱨ ᱠᱟᱱᱟ ᱯᱮ, ᱱᱤᱦᱟᱹᱛᱤ ᱠᱚᱢᱮᱱᱴ ᱫᱚᱨᱠᱟᱨ, ᱦᱮᱸ ᱥᱮ᱾ ᱟᱨ ᱪᱮᱱᱮᱞ ᱫᱚ ᱦᱟᱸᱜ ᱟᱹᱱᱤᱡ ᱡᱚᱵᱚᱨ ᱡᱚᱥᱛᱤ ᱛᱮᱯᱮ ᱥᱟᱵᱥᱠᱨᱟᱭᱤᱵᱟ ᱥᱮ ᱵᱟᱝ, ᱟᱹᱱᱤᱡ ᱫᱚ ᱵᱟᱹᱧ ᱞᱟᱹᱭᱮᱜᱼᱟ, ᱟᱹᱱᱤᱡ ᱜᱮᱨᱮᱱᱴᱤ ᱫᱚ ᱵᱟᱹᱧ ᱞᱟᱹᱭᱮᱜᱼᱟ᱾ ᱛᱚ ᱱᱤᱦᱟᱹᱛᱤ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ, ᱟᱨ ᱡᱩᱫᱤ ᱯᱮ ᱠᱩᱥᱤᱭᱟᱜ ᱠᱷᱟᱱ ᱱᱚᱣᱟ ᱟᱹᱞᱤᱧᱟᱜ ᱪᱮᱱᱮᱞ ᱦᱚᱸ ᱥᱟᱵᱥᱠᱨᱟᱭᱤᱵ ᱫᱚ ᱱᱤᱦᱟᱹᱛᱤ ᱯᱮ ᱥᱟᱵᱥᱠᱨᱟᱭᱤᱵ ᱛᱟᱵᱚᱱᱟ, ᱦᱮᱸ ᱥᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱫᱚᱥᱟᱨ ᱵᱷᱤᱰᱤᱭᱳ ᱦᱚᱸ ᱦᱤᱡᱩᱜ ᱠᱟᱱᱟ ᱥᱟᱹᱫᱷᱩ ᱫᱟ ᱵᱟᱠᱷᱨᱟ, ᱦᱮᱸ ᱥᱮ᱾ ᱱᱚᱝᱠᱟ ᱜᱮ ᱦᱟᱸᱜ ᱠᱚᱱᱴᱮᱱᱴ ᱞᱤᱧ ᱧᱮᱞᱮᱜᱼᱟ, ᱡᱟᱦᱟᱸ ᱫᱚ ᱦᱟᱸᱜ ᱫᱩᱢᱠᱟ ᱯᱟᱥᱴᱟ ᱥᱮᱱ ᱠᱷᱚᱱ ᱟᱭᱢᱟ ᱠᱩᱠᱞᱤ ᱛᱟᱦᱮᱸ ᱠᱟᱱᱟ, ᱠᱚᱢᱮᱱᱴ ᱛᱟᱦᱮᱸ ᱠᱟᱱᱟ ᱡᱮ ᱡᱟᱦᱟᱸ ᱫᱚ ᱦᱟᱸᱜ ᱱᱚᱰᱮ ᱥᱟᱨᱡᱚᱢ ᱵᱮᱰᱟ ᱱᱚᱜᱼᱚᱭ 9-10 ᱯᱷᱮᱵᱽᱨᱩᱣᱟᱨᱤ ᱠᱷᱚᱱ ᱮᱛᱚᱦᱚᱵᱚᱜ ᱞᱟᱹᱜᱤᱫ ᱯᱷᱩᱴᱵᱚᱞ, ᱛᱚ ᱚᱸᱰᱮ ᱥᱟᱹᱫᱷᱩ ᱫᱟ ᱥᱮᱴᱮᱨᱚᱜ ᱠᱟᱱᱟ ᱥᱮ ᱵᱟᱝ, ᱚᱱᱟ ᱨᱮᱭᱟᱜ ᱵᱷᱤᱰᱤᱭᱳ ᱦᱚᱸ ᱟᱹᱰᱤ ᱩᱥᱟᱹᱨᱟ ᱞᱤᱧ ᱟᱹᱜᱩᱭᱮᱫᱼᱟ, ᱦᱮᱸ ᱥᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱱᱤᱝᱠᱟᱹ ᱜᱮ, ᱫᱚᱥᱟᱨ ᱵᱷᱤᱰᱤᱭᱳ ᱧᱟᱯᱟᱢᱟ᱾ ᱛᱚ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱥᱴᱟ ᱥᱮᱱ ᱠᱷᱚᱱ ᱫᱚ ᱢᱩᱪᱟᱹᱫ ᱡᱚᱦᱟᱨ᱾